ᱛᱮᱦᱮᱧᱟᱜ ᱫᱩᱲᱩᱵ ᱵᱟᱠᱷᱨᱟ ᱞᱟᱹᱭ ᱵᱤᱱ᱾ ᱛᱮᱦᱮᱧᱟᱜ ᱫᱩᱲᱩᱵ ᱫᱚ ᱥᱚᱢᱟᱡᱽ, ᱥᱟᱱᱛᱟᱲ ᱥᱚᱢᱟᱡᱽ, ᱟᱹᱫᱤᱵᱟᱹᱥᱤ ᱥᱮᱞᱮᱫ ᱟᱠᱷᱲᱟ ᱟᱨ ᱠᱷᱮᱨᱣᱟᱲ ᱡᱩᱢᱤᱫ ᱡᱚᱛᱚ ᱠᱚᱣᱟᱜ ᱨᱟᱭ ᱜᱚᱴᱟ ᱠᱟᱛᱮ ᱛᱮᱦᱮᱧ ᱫᱚ ᱫᱩᱲᱩᱵ ᱦᱩᱭ ᱞᱮᱱᱟ᱾ ᱱᱚᱣᱟ ᱜᱮ ᱥᱚᱢᱟᱡᱽ ᱥᱮᱫ ᱠᱷᱚᱱ ᱢᱟᱱᱮ ᱜᱚᱴᱟ ᱦᱩᱭᱱᱟ ᱠᱤ ᱵᱟᱝ ᱜᱤᱨᱤᱰᱤ ᱞᱳᱠᱥᱚᱵᱷᱟ ᱥᱟᱝᱥᱚᱫ ᱩᱢᱤᱫᱣᱟᱨ ᱞᱟᱹᱜᱤᱫ ᱟᱵᱚ ᱥᱟᱱᱛᱟᱲ ᱵᱚᱭᱦᱟᱣᱟᱜ ᱜᱮ ᱧᱩᱛᱩᱢ ᱢᱟᱲᱟᱝ ᱨᱮᱵᱚᱱ ᱫᱚᱦᱚᱭ ᱢᱟ᱾ ᱟᱨ ᱟᱵᱚ ᱡᱩᱫᱤ ᱥᱟᱱᱛᱟᱲ ᱵᱚᱭᱦᱟ ᱡᱩᱫᱤ ᱴᱤᱠᱤᱴ ᱵᱟᱵᱚᱱ ᱧᱟᱢ ᱮᱫᱟ ᱯᱟᱨᱴᱤ ᱥᱮᱫ ᱠᱷᱚᱱ, ᱚᱱᱟ ᱯᱚᱨᱤᱥᱛᱷᱤᱛᱤ ᱨᱮᱫᱚ ᱟᱹᱫᱤᱵᱟᱹᱥᱤ ᱥᱚᱢᱟᱡᱽ ᱥᱮᱫ ᱠᱷᱚᱱ ᱥᱚᱛᱚᱱᱛᱨᱚ ᱟᱹᱫᱤᱵᱟᱹᱥᱤ ᱠᱮᱱᱰᱤᱰᱮᱴ ᱵᱚᱱ ᱛᱤᱸᱜᱩᱭᱮᱭᱟ᱾ ᱱᱚᱣᱟ ᱜᱮ ᱛᱤᱸᱜᱩ ᱜᱚᱴᱟ ᱫᱚ ᱦᱩᱭᱱᱟ᱾ ᱟᱨ ᱱᱚᱣᱟ ᱜᱚᱴᱟ ᱠᱟᱛᱮ ᱱᱚᱣᱟ ᱨᱮᱱᱟᱜ ᱠᱟᱹᱢᱤ ᱦᱚᱨᱟ ᱫᱚ ᱜᱟᱯᱟ ᱠᱷᱚᱱ ᱜᱮ ᱥᱟᱱᱛᱟᱲ ᱥᱚᱢᱟᱡᱽ ᱥᱮᱫ ᱠᱷᱚᱱ ᱫᱷᱟᱱᱵᱟᱫᱽ ᱨᱮᱱ ᱡᱷᱟᱲᱠᱷᱚᱸᱰ ᱢᱩᱠᱛᱤ ᱢᱳᱨᱪᱟ ᱨᱮᱱ ᱡᱮᱞᱟ ᱚᱫᱷᱭᱚᱠᱥ, ᱵᱳᱠᱟᱨᱳ ᱨᱮᱱ ᱡᱮᱞᱟ ᱚᱫᱷᱭᱚᱠᱥ, ᱥᱚᱢᱟᱡᱽ ᱥᱮᱫ ᱠᱷᱚᱱ ᱠᱚ ᱢᱟᱲᱟᱝᱟ᱾ ᱜᱤᱨᱤᱰᱤ ᱞᱳᱠᱥᱚᱵᱷᱟ ᱥᱤᱴ ᱠᱷᱚᱱ ᱫᱚ ᱯᱟᱨᱴᱤ ᱥᱮᱫ ᱠᱷᱚᱱ ᱟᱵᱮᱱ ᱟᱹᱫᱤᱵᱟᱹᱥᱤ ᱠᱮᱱᱰᱤᱰᱮᱴ ᱟᱜ ᱧᱩᱛᱩᱢ ᱵᱮᱱ ᱠᱩᱞᱮ ᱠᱟᱱᱟ᱾ ᱚᱱᱟᱜᱮ ᱛᱮᱦᱮᱧ ᱫᱚ ᱜᱚᱴᱟ ᱦᱩᱭ ᱠᱟᱱᱟ᱾ ᱟᱨ ᱵᱤᱥᱮᱥ ᱵᱟᱲᱟᱭ ᱫᱚ ᱱᱚᱣᱟ ᱠᱟᱛᱷᱟ ᱠᱟᱱᱟ, ᱟᱜᱟᱨ ᱚᱱᱟ ᱯᱚᱨᱤᱥᱛᱷᱤᱛᱤ ᱡᱩᱫᱤ ᱯᱟᱨᱴᱤ ᱟᱹᱫᱤᱵᱟᱹᱥᱤ ᱠᱮᱱᱰᱤᱰᱮᱴ ᱵᱟᱭ ᱮᱢᱚᱜ ᱠᱟᱱᱟ, ᱩᱱ ᱯᱚᱨᱤᱥᱛᱷᱤᱛᱤ ᱨᱮᱫᱚ ᱟᱹᱫᱤᱵᱟᱹᱥᱤ ᱟᱯᱱᱟᱨ ᱥᱚᱛᱚᱱᱛᱨᱚ ᱠᱟᱛᱮ ᱟᱯᱱᱟᱨ ᱩᱢᱤᱫᱣᱟᱨ ᱮᱢ ᱨᱮᱱᱟᱜ ᱠᱚ ᱜᱚᱴᱟ ᱠᱮᱫᱟ᱾ ᱡᱚᱦᱟᱨ᱾ आज बरवाअड्डा स्थित अपना ढाबा पर ᱥᱚᱱᱚᱛ ᱥᱟᱱᱛᱟᱲ ᱥᱚᱢᱟᱡᱽ, ᱠᱷᱮᱨᱣᱟᱞ ᱡᱩᱢᱤᱫ ᱜᱟᱶᱛᱟ, ᱟᱹᱫᱤᱵᱟᱹᱥᱤ ᱥᱮᱪᱮᱫ ᱟᱠᱷᱲᱟ के अलावा बोकारो तथा धनबाद की कई आदिवासी संगठनें इस बैठक में बैठी, जिसमें सर्वसम्मति से निर्णय लिया गया कि लोकसभा चुनाव में गिरिडीह लोकसभा से एक आदिवासी उम्मीदवार समाज की तरफ से, आदिवासी समाज की तरफ से लड़ा जाना निश्चित किया गया है, जिसमें से इस बैठक में धनबाद की तरफ से गिरिडीह लोकसभा के लिए बागमारा के वरीय नेता श्री रतिलाल टुड्डू का नाम प्रस्ताव करती है और हम लोग झारखंड मुक्ति मोर्चा के जिला अध्यक्ष से मांग करेंगे कि वो केंद्रीय कमेटी को, झारखंड मुक्ति मोर्चा के केंद्रीय कमेटी को गिरिडीह लोकसभा के लिए सांसद उम्मीदवार के लिए बागमारा के वरीय नेता श्री रतिलाल टुड्डू का नाम की अनुशंसा करे। और साथ ही ये भी निर्णय लिया गया, केंद्रीय समिति के समक्ष भी इस मांग को आदिवासी समाज रखेगी। माननीय मुख्यमंत्री श्री चंपई सोरेन से मिलकर हम लोग दावा करेंगे कि हम लोग गिरिडीह के लिए एक आदिवासी कैंडिडेट दीजिए, जो हमारे रतिलाल टुड्डू जी इस क्षेत्र के लिए सुयोग्य व्यक्ति होंगे। हम लोग यही मांग, आज की बैठक में यही सब निर्णय हुआ है। धन्यवाद। ᱛᱤᱦᱤᱧ 3 ᱢᱟᱨᱪ 2024, ᱫᱤᱱ ᱨᱚᱵᱤᱵᱟᱨ, ᱥᱚᱱᱚᱛ ᱥᱟᱱᱛᱟᱲ ᱥᱚᱢᱟᱡᱽ ᱵᱤᱱᱟᱹᱨ ᱛᱟᱞᱮ ᱨᱮ ᱢᱤᱫ ᱫᱩᱯᱲᱩᱵ ᱦᱩᱭ ᱥᱟᱹᱛ ᱮᱱᱟ᱾ ᱚᱱᱟ ᱫᱩᱯᱲᱩᱵ ᱨᱮᱠᱚ ᱜᱟᱯᱟᱞᱢᱟᱨᱟᱣ ᱠᱮᱫ, ᱡᱟᱦᱟᱸ ᱫᱚ ᱜᱤᱨᱤᱰᱤ ᱠᱷᱚᱱ ᱵᱳᱠᱟᱨᱳ ᱥᱮ ᱫᱷᱟᱱᱵᱟᱫᱽ ᱵᱷᱤᱛᱨᱤ ᱨᱮ ᱡᱟᱦᱟᱸ ᱛᱤᱱᱟᱹᱜ ᱠᱟᱹᱴᱤᱡ ᱞᱟᱹᱴᱩ ᱥᱟᱢᱟᱡᱤᱠ ᱥᱚᱝᱜᱚᱴᱷᱚᱱ ᱦᱮᱱᱟᱜ ᱟᱠᱟᱫ ᱠᱚ, ᱡᱚᱛᱚ ᱦᱮᱡ ᱠᱟᱛᱮ ᱠᱚ ᱜᱟᱯᱟᱞᱢᱟᱨᱟᱣ ᱠᱮᱫ, ᱡᱟᱦᱟᱸ ᱫᱚ ᱜᱤᱨᱤᱰᱤ ᱞᱳᱠᱥᱚᱵᱷᱟ ᱥᱤᱴ ᱨᱮ ᱢᱤᱫᱴᱟᱝ ᱟᱹᱫᱤᱵᱟᱹᱥᱤ ᱵᱚᱱ ᱛᱤᱸᱜᱩᱭᱮᱭᱟ, ᱡᱟᱦᱟᱸ ᱫᱚ ᱱᱤᱛᱚᱜ ᱵᱚᱨᱛᱚᱢᱟᱱ ᱨᱮ JMM ᱨᱮᱱ ᱥᱚᱨᱠᱟᱨ ᱦᱮᱱᱟᱜ ᱟᱠᱟᱫ ᱠᱤᱱ ᱢᱟᱱᱚᱛᱟᱱ ᱪᱟᱢᱯᱟᱭ ᱥᱚᱨᱮᱱ ᱜᱚᱢᱠᱮ ᱴᱷᱮᱱ ᱧᱟᱯᱟᱢ ᱠᱟᱛᱮ ᱱᱚᱣᱟ ᱠᱟᱛᱷᱟ ᱵᱚᱱ ᱫᱚᱦᱚᱭᱟ ᱡᱮ ᱜᱤᱨᱤᱰᱤ ᱞᱳᱠᱥᱚᱵᱷᱟ ᱥᱤᱴ ᱠᱷᱚᱱ ᱢᱤᱫᱴᱟᱝ ᱟᱵᱚ ᱟᱹᱫᱤᱵᱟᱹᱥᱤ ᱥᱤᱴ ᱧᱟᱢ ᱫᱚᱨᱠᱟᱨ᱾ ᱛᱚ ᱟᱵᱚ ᱵᱚᱱ ᱧᱮᱞ ᱫᱟᱲᱮᱭᱟᱜᱼᱟ, ᱟᱵᱚᱨᱮᱱ ᱥᱤᱨᱟᱹ ᱢᱚᱱᱛᱨᱤ ᱟᱵᱚ ᱟᱹᱫᱤᱵᱟᱹᱥᱤ ᱥᱚᱱᱚᱛ ᱥᱟᱱᱛᱟᱞ ᱥᱚᱢᱟᱡᱽ ᱨᱮ ᱛᱤᱱᱟᱹᱜ ᱯᱟᱹᱛᱭᱟᱹᱣ ᱫᱚᱦᱚᱭᱮᱫ ᱠᱟᱱᱟᱭ᱾ ᱛᱮᱦᱮᱧ ᱫᱚ